ᱡᱚᱝᱜᱚᱞ ᱢᱚᱦᱚᱞ ᱨᱮᱱᱟᱜ ᱡᱷᱟᱲᱜᱨᱟᱢ ᱞᱳᱠᱥᱚᱵᱷᱟ ᱠᱮᱱᱫᱨᱚ ᱠᱷᱚᱱ ᱟᱢ ᱮᱯᱤᱟᱭ ᱯᱟᱨᱴᱤ ᱠᱷᱚᱱᱮᱢ ᱛᱤᱸᱜᱩ ᱟᱠᱟᱱᱟ, ᱛᱤᱱᱟᱹᱜ ᱜᱟᱱ ᱠᱚᱱᱯᱷᱤᱰᱮᱱᱥ ᱛᱟᱢ? ᱦᱮᱸ, ᱡᱚᱛᱷᱮᱥᱴᱚ ᱠᱚᱱᱯᱷᱤᱰᱮᱱᱥ ᱢᱮᱱᱟᱜᱼᱟ, ᱠᱟᱨᱚᱱ ᱱᱚᱣᱟ ᱞᱟᱹᱲᱦᱟᱹᱭ ᱫᱚ ᱢᱤᱫ ᱫᱤᱱ ᱨᱮᱱᱟᱜ ᱞᱟᱹᱲᱦᱟᱹᱭ ᱫᱚ ᱵᱟᱝ ᱠᱟᱱᱟ, ᱱᱚᱣᱟ ᱨᱟᱡᱽᱟᱹᱨᱤ ᱞᱟᱹᱲᱦᱟᱹᱭ ᱠᱟᱱᱟ᱾ ᱟᱨ ᱱᱚᱣᱟ ᱞᱟᱹᱲᱦᱟᱹᱭ ᱫᱚ ᱢᱤᱫ ᱦᱚᱲᱟᱜ ᱠᱟᱹᱢᱤ ᱫᱚ ᱵᱟᱝ ᱠᱟᱱᱟ, ᱥᱟᱱᱟᱢ ᱠᱚᱣᱟᱜ ᱜᱚᱲᱚ ᱜᱚᱯᱚᱲᱚ ᱥᱟᱝᱜᱚᱴᱷᱚᱱᱤᱠ, ᱨᱟᱡᱽᱱᱳᱭᱛᱤᱠ ᱥᱟᱝᱜᱚᱴᱷᱚᱱᱤᱠ ᱠᱟᱹᱢᱤ ᱠᱟᱱᱟ᱾ ᱥᱩᱛᱚᱨᱟᱝ ᱡᱚᱛᱷᱮᱥᱴᱚ ᱠᱚᱱᱯᱷᱤᱰᱮᱱᱥ ᱢᱮᱱᱟᱜᱼᱟ ᱡᱮ ᱡᱤᱛᱠᱟᱹᱨ ᱢᱤᱫ ᱫᱤᱱ ᱦᱩᱭᱩᱜ ᱜᱮᱭᱟ᱾ ᱟᱪᱪᱷᱟ ᱜᱚᱢᱠᱮ, ᱱᱩᱱᱟᱹᱜ ᱵᱤᱞᱚᱢ ᱫᱚ ᱪᱮᱫᱟᱜ? ᱡᱷᱟᱲᱜᱨᱟᱢ ᱞᱳᱠᱥᱚᱵᱷᱟ ᱨᱮᱭᱟᱜ ᱥᱟᱱᱟᱢ ᱵᱤᱫᱷᱟᱱ ᱥᱚᱵᱷᱟᱢ ᱯᱨᱚᱪᱟᱨ ᱯᱩᱨᱟᱹᱣ ᱫᱟᱲᱮᱭᱟᱜ ᱠᱟᱱᱟ? ᱮᱠᱪᱩᱭᱮᱞᱤ ᱵᱤᱞᱚᱢ ᱫᱚ ᱵᱤᱞᱚᱢ ᱜᱚᱫ ᱟᱠᱟᱱᱟ, ᱪᱮᱫᱟᱜ ᱥᱮ ᱱᱩᱭ ᱯᱟᱨᱴᱤ ᱫᱚ ᱢᱮᱱ ᱜᱟᱱᱚᱜᱼᱟ ᱯᱚᱥᱪᱤᱢ ᱵᱚᱝᱜᱚ ᱨᱮᱫᱚ ᱥᱮ ᱱᱚᱣᱟ ᱯᱚᱪᱷᱤᱢ ᱵᱟᱝᱞᱟ ᱨᱮᱫᱚ ᱱᱤᱭᱟᱹ ᱞᱟᱦᱟ ᱫᱷᱟᱣ ᱡᱟᱦᱟᱸ ᱵᱤᱫᱷᱟᱱ ᱥᱚᱵᱷᱟ ᱤᱞᱮᱠᱥᱚᱱ ᱦᱩᱭ ᱞᱮᱱᱟ 2021 ᱨᱮ, ᱚᱱᱟ ᱢᱟᱲᱟᱝ ᱛᱮ ᱱᱤᱭᱟᱹ ᱯᱚᱥᱪᱤᱢ ᱵᱚᱝᱜᱚ ᱨᱮᱫᱚ ᱡᱟᱱᱟᱢ ᱛᱟᱭ, ᱡᱚᱫᱤᱭᱳ ᱯᱷᱟᱣᱩᱱᱰ ᱟᱠᱟᱱᱟ 2013 ᱨᱮ᱾ ᱛᱚ ᱤᱱᱟᱹ ᱛᱟᱭᱚᱢ ᱵᱤᱫᱷᱟᱱ ᱥᱚᱵᱷᱟ ᱵᱷᱳᱴ ᱛᱟᱭᱚᱢ ᱵᱤᱨᱵᱷᱩᱢ ᱨᱮ ᱡᱟᱦᱟᱸ ᱫᱚ ᱟᱹᱰᱤ ᱱᱟᱦᱟᱪᱟᱨ ᱨᱮᱠᱚ ᱯᱟᱲᱟᱣ ᱮᱱᱟ ᱫᱮᱣᱪᱟ ᱯᱟᱪᱟᱢᱤ ᱤᱫᱤ ᱵᱟᱠᱷᱨᱟ, ᱠᱚᱭᱞᱟ ᱠᱷᱟᱫᱟᱱ ᱡᱟᱦᱟᱸ ᱫᱚ ᱥᱚᱨᱠᱟᱨᱮ ᱫᱚᱠᱷᱚᱞᱮᱫ ᱛᱟᱦᱮᱱ ᱥᱮ ᱠᱮᱯᱪᱟᱨᱮᱫ ᱛᱟᱦᱮᱱ, ᱚᱸᱰᱮᱱᱟᱜ ᱞᱟᱹᱲᱦᱟᱹᱭ ᱨᱮ ᱱᱩᱭ ᱯᱟᱨᱴᱤ ᱯᱩᱨᱟᱹᱯᱩᱨᱤ ᱜᱚᱲᱚᱭ ᱮᱢ ᱟᱠᱟᱫᱮᱭᱟ, ᱡᱟᱦᱟᱸ ᱠᱷᱟᱹᱛᱤᱨ ᱛᱮ ᱨᱟᱡᱽᱱᱳᱭᱛᱤᱠ ᱥᱚᱝᱜᱚᱴᱷᱚᱱ ᱫᱚ ᱚᱱᱠᱟ ᱯᱨᱚᱥᱟᱨ ᱵᱟᱝ ᱦᱩᱭ ᱟᱠᱟᱱ ᱛᱟᱦᱮᱸᱫ᱾ ᱮᱸᱰᱮᱠᱷᱟᱱ ᱡᱟᱦᱟᱸᱭ ᱢᱩᱲᱩᱫ ᱱᱮᱥᱱᱮᱞ ᱯᱨᱮᱥᱤᱰᱮᱱᱴ ᱠᱟᱱᱟᱭ, ᱢᱟᱱᱚᱱᱤᱭᱚ ᱢᱮᱱᱫᱚ ᱢᱟᱱᱚᱛᱟᱱ ᱫᱷᱤ ᱵᱤᱡᱚᱭ ᱢᱟᱱᱠᱚᱨ, ᱩᱱᱤ ᱢᱮᱱ ᱠᱮᱜᱼᱟ, ᱟᱵᱚ ᱫᱚ ᱯᱚᱞᱤᱴᱤᱠᱟᱞᱤ ᱵᱷᱟᱵᱽᱛᱮ ᱵᱟᱝᱵᱚᱱ ᱞᱟᱹᱲᱦᱟᱹᱭ ᱞᱮᱠᱷᱟᱱ ᱟᱹᱭᱫᱟᱹᱨ ᱫᱚ ᱵᱟᱵᱚᱱ ᱧᱟᱢ ᱫᱟᱲᱮᱭᱟᱜᱼᱟ᱾ ᱚᱱᱟ ᱠᱷᱟᱹᱛᱤᱨ ᱛᱮ ᱱᱚᱰᱮ ᱯᱚᱥᱪᱤᱢ ᱵᱚᱝᱜᱚ ᱨᱤᱱᱤᱡ ᱡᱟᱦᱟᱸᱭ ᱫᱚ ᱯᱟᱨᱴᱤ ᱠᱷᱚᱱᱟᱜ ᱡᱟᱦᱟᱸᱭ ᱯᱨᱚᱛᱤᱱᱤᱫᱷᱤ ᱢᱮᱱᱟᱜ ᱠᱚᱣᱟ, ᱱᱩᱠᱩ ᱚᱱᱟ ᱵᱤᱨᱵᱷᱩᱢ ᱨᱮᱱᱟᱜ ᱞᱟᱹᱲᱦᱟᱹᱭ ᱛᱟᱭᱚᱢ ᱜᱮ ᱵᱟᱹᱭ ᱵᱟᱹᱭ ᱛᱮ ᱱᱟᱥᱮᱱᱟᱜ ᱯᱨᱚᱪᱟᱨ ᱠᱚ ᱮᱦᱚᱵ ᱮᱱᱟ᱾ ᱤᱱᱟᱹ ᱛᱟᱭᱚᱢ ᱡᱚᱝᱜᱚᱞ ᱢᱚᱦᱚᱞ ᱨᱮᱦᱚᱸ ᱦᱮᱡ ᱠᱟᱛᱮ ᱡᱟᱦᱟᱸ ᱫᱚ ᱟᱠᱚᱣᱟᱜ ᱟᱫᱚᱨᱥᱚ ᱱᱤᱛᱤ ᱠᱚ ᱧᱮᱞ ᱦᱩᱭᱱᱟ, ᱵᱟᱰᱟᱭ ᱦᱩᱭᱱᱟ, ᱟᱸᱡᱚᱢ ᱦᱩᱭᱱᱟ᱾ ᱟᱨ ᱚᱱᱠᱟ ᱢᱟᱪᱷᱟ ᱜᱮ ᱱᱚᱣᱟ ᱡᱟᱦᱟᱸ ᱞᱳᱠᱥᱚᱵᱷᱟ ᱵᱷᱳᱴ ᱨᱮᱱᱟᱜ ᱞᱟᱲᱟᱣᱱᱟ ᱨᱮ ᱤᱱᱥᱴᱟᱱᱴ ᱢᱤᱫᱴᱤᱡ ᱰᱤᱥᱤᱥᱚᱱ ᱦᱟᱛᱟᱣ ᱦᱩᱭ ᱠᱟᱱᱟ, ᱡᱟᱨ ᱡᱚᱱᱱᱮ ᱵᱤᱞᱚᱢ ᱜᱚᱫ ᱟᱠᱟᱱᱟ᱾ ᱟᱨ ᱯᱨᱚᱪᱟᱨ ᱠᱟᱹᱢᱤ ᱦᱚᱨᱟ ᱫᱚ ᱢᱮᱱ ᱜᱟᱱᱚᱜᱼᱟ, ᱡᱷᱟᱲᱜᱨᱟᱢ ᱞᱳᱠᱥᱚᱵᱷᱟ ᱠᱮᱱᱫᱨᱚ ᱨᱮ, ᱚᱱᱟ ᱟᱱᱰᱟᱨ ᱨᱮ ᱥᱟᱛᱴᱤ ᱵᱤᱫᱷᱟᱱ ᱥᱚᱵᱷᱟ ᱠᱮᱱᱫᱨᱚ ᱢᱮᱱᱟᱜᱼᱟ᱾ ᱥᱟᱛᱴᱤ ᱵᱤᱫᱷᱟᱱ ᱥᱚᱵᱷᱟ ᱠᱮᱱᱫᱨᱚ ᱤᱧ ᱫᱚ ᱱᱚᱣᱟ ᱤᱞᱮᱠᱥᱚᱱ ᱢᱟᱲᱟᱝ, ᱢᱮᱱᱫᱚ ᱯᱟᱹᱦᱤᱞᱟᱜ ᱡᱟᱦᱟᱸ ᱞᱳᱠᱥᱚᱵᱷᱟ ᱵᱷᱳᱴ ᱦᱩᱭ ᱞᱮᱱ ᱫᱚ 2019 ᱨᱮ, ᱩᱱ ᱠᱷᱚᱱ ᱜᱮ ᱯᱮᱭᱟ ᱵᱤᱫᱷᱟᱱ ᱥᱚᱵᱷᱟ ᱮᱞᱟᱠᱟ ᱫᱚ ᱤᱧ ᱫᱚ ᱢᱟᱹᱡᱷᱤ ᱯᱟᱨᱜᱟᱱᱟ ᱢᱚᱦᱚᱞ ᱠᱚ ᱥᱟᱞᱟᱜ ᱠᱟᱹᱢᱤ ᱨᱮ ᱜᱚᱲᱚ ᱥᱮ ᱡᱚᱯᱲᱟᱣ ᱤᱧ ᱛᱟᱦᱮᱸ ᱠᱟᱱᱟ᱾ ᱡᱟᱨ ᱡᱚᱱᱱᱚ ᱩᱱ ᱠᱷᱚᱱᱟᱜ ᱜᱮ ᱤᱧ ᱫᱚ ᱢᱤᱫᱴᱟᱝ ᱠᱚᱱᱯᱷᱤᱰᱮᱱᱥ ᱛᱮᱭᱟᱨ ᱟᱠᱟᱱ ᱛᱤᱧᱟᱹ, ᱡᱟᱦᱟᱸ ᱫᱚ ᱢᱟᱱᱮ ᱠᱟᱹᱢᱤ ᱨᱮᱱᱟᱜ, ᱩᱨᱩᱢ ᱩᱯᱨᱩᱢ ᱨᱮᱱᱟᱜ ᱥᱮ ᱢᱤᱫᱴᱟᱝ ᱯᱨᱚᱪᱟᱨ ᱠᱟᱹᱢᱤ ᱞᱮᱠᱟᱱᱚᱜ᱾ ᱡᱚᱫᱤᱭᱳ ᱱᱚᱣᱟ ᱯᱟᱨᱴᱤ ᱨᱮᱱᱟᱜ ᱫᱚ ᱯᱨᱚᱪᱟᱨ ᱵᱟᱝ ᱦᱩᱭ ᱠᱟᱱᱟ, ᱱᱚᱣᱟ ᱞᱟᱦᱟ ᱫᱷᱟᱣ ᱡᱟᱦᱟᱸ ᱤᱞᱮᱠᱥᱚᱱ ᱦᱩᱭ ᱞᱮᱱᱟ, ᱩᱱ ᱦᱚᱸ ᱥᱚᱢᱚᱱᱱᱚᱭ ᱢᱚᱧᱪᱚ ᱠᱷᱚᱱᱟᱜ ᱠᱮᱱᱰᱤᱰᱮᱴ ᱮᱢ ᱦᱩᱭ ᱞᱮᱱᱟ ᱢᱟᱱᱚᱛᱟᱱ ᱱᱚᱨᱮᱱᱫᱨᱚᱱᱟᱛᱷ ᱦᱮᱢᱵᱨᱚᱢ ᱜᱚᱢᱠᱮ, ᱩᱱᱤ ᱜᱚᱲᱚ ᱦᱩᱭ ᱠᱟᱱᱟ᱾ ᱟᱨ ᱱᱤᱛᱚᱜ ᱡᱟᱦᱟᱸ ᱧᱮᱞᱚᱜ ᱠᱟᱱᱟ, ᱡᱟᱦᱟᱸᱭ ᱡᱟᱦᱟᱸᱭ ᱱᱤᱭᱟᱹ ᱫᱷᱟᱣ ᱠᱮᱱᱰᱤᱰᱮᱴ ᱠᱚ ᱦᱩᱭ ᱠᱟᱱᱟ ᱥᱮ ᱞᱳᱠᱥᱚᱵᱷᱟ ᱵᱷᱳᱴ ᱨᱮᱠᱚ ᱛᱤᱸᱜᱩ ᱟᱠᱟᱱᱟ, ᱱᱩᱠᱩ ᱫᱚ ᱤᱧᱟᱹᱜ ᱢᱚᱱᱮ ᱦᱩᱭᱩᱜ ᱠᱟᱱᱟ ᱡᱮ ᱵᱷᱳᱴ ᱢᱟᱲᱟᱝ 5 ᱵᱚᱪᱷᱚᱨ ᱡᱮ ᱚᱱᱠᱟ ᱟᱹᱛᱩ ᱚᱲᱟᱜ ᱨᱮ ᱡᱟᱦᱟᱸ ᱞᱮᱠᱟ ᱠᱚ ᱯᱨᱚᱪᱟᱨ ᱮᱫᱟ, ᱚᱱᱠᱟ ᱫᱚ ᱦᱚᱭᱛᱳ ᱢᱚᱱᱮ ᱦᱩᱭᱩᱜ ᱠᱟᱱᱟ ᱵᱟᱝ ᱠᱚ ᱦᱮᱡ ᱟᱠᱟᱱᱟ, ᱫᱤᱥᱚᱢ ᱦᱚᱲ ᱥᱟᱢᱟᱝ ᱨᱮ ᱵᱟᱠᱚ ᱦᱮᱡ ᱟᱠᱟᱱᱟ ᱨᱟᱡᱽᱱᱳᱭᱛᱤᱠ ᱵᱷᱟᱵᱽ ᱛᱮᱫᱚ, ᱡᱚᱛᱚ ᱴᱩᱠᱩᱧ ᱵᱟᱲᱟᱭᱟ᱾ ᱟᱨ ᱱᱚᱣᱟ ᱦᱚᱸ ᱤᱧᱟᱹᱜ ᱢᱚᱱᱮ ᱦᱩᱭᱩᱜ ᱠᱟᱱᱟ ᱡᱮ ᱵᱷᱳᱴ ᱛᱟᱭᱚᱢ ᱦᱚᱸ ᱡᱮ ᱦᱤᱡᱩᱜ ᱟᱠᱚ ᱚᱱᱠᱟ, ᱦᱚᱭᱛᱳ ᱢᱤᱫ ᱦᱚᱲ ᱡᱟᱦᱟᱸᱭ ᱡᱩᱫᱤ ᱡᱤᱛᱠᱟᱹᱨᱚᱜ ᱜᱮᱭᱟ, ᱡᱟᱦᱟᱸᱭ ᱜᱮ ᱡᱤᱛᱠᱟᱹᱨᱚᱜ, ᱥᱟᱯᱳᱡᱽ ᱩᱱᱤ ᱦᱚᱭᱛᱳ ᱯᱨᱚᱥᱟᱥᱚᱱᱤᱠ ᱠᱚᱨᱢᱚᱥᱩᱪᱤ ᱨᱮ ᱦᱤᱡᱩᱜᱼᱟᱭ, ᱢᱮᱱᱠᱷᱟᱱ ᱡᱟᱦᱟᱸ ᱞᱮᱠᱟ ᱱᱤᱛᱚᱜ ᱚᱲᱟᱜ ᱚᱲᱟᱜ ᱠᱚ ᱦᱤᱡᱩᱜ ᱠᱟᱱ, ᱢᱟᱹᱱᱢᱤ ᱴᱷᱮᱱ ᱠᱚ ᱥᱮᱴᱮᱨᱚᱜ ᱠᱟᱱ, ᱵᱷᱳᱴ ᱠᱚ ᱠᱚᱭᱮᱫ, ᱱᱚᱝᱠᱟ ᱫᱚ ᱯᱟᱞᱮ ᱚᱵᱷᱟᱵᱽ ᱚᱵᱷᱤᱡᱳᱜᱽ ᱟᱸᱡᱚᱢ ᱞᱟᱹᱜᱤᱫ ᱛᱮᱫᱚ ᱦᱤᱡᱩᱜ ᱟᱠᱚ ᱥᱮ ᱵᱟᱝ, ᱤᱧᱟᱹᱜ ᱥᱚᱱᱫᱮᱦᱚ ᱢᱮᱱᱟᱜᱼᱟ᱾ ᱟᱨ ᱤᱧᱟᱹᱜ ᱡᱟᱦᱟᱸ ᱱᱤᱭᱟᱹ ᱞᱟᱦᱟ 5 ᱥᱮᱨᱢᱟ ᱞᱟᱦᱟ ᱠᱷᱚᱱᱟᱜ ᱡᱟᱦᱟᱸ ᱤᱧᱟᱹᱜ ᱢᱟᱱᱮ ᱫᱟᱬᱟᱱ ᱠᱟᱹᱢᱤ ᱦᱚᱨᱟ, ᱚᱱᱟ ᱫᱚ ᱴᱷᱤᱠ ᱡᱟᱦᱟᱸᱭ ᱠᱚ ᱥᱟᱞᱟᱜ ᱤᱧ ᱠᱟᱹᱢᱤ ᱠᱟᱫᱟ ᱩᱱᱠᱩ ᱠᱚ ᱞᱟᱹᱭ ᱫᱟᱲᱮᱭᱟᱜᱼᱟ᱾ ᱢᱮᱱᱫᱚ ᱱᱚᱜᱼᱚᱭ ᱡᱟᱦᱟᱸ ᱯᱮᱭᱟ ᱵᱤᱫᱷᱟᱱ ᱥᱚᱵᱷᱟ ᱢᱮᱱᱟᱜᱼᱟ, ᱵᱟᱱᱫᱳᱣᱟᱱ, ᱵᱤᱱᱯᱩᱨ ᱵᱤᱫᱷᱟᱱ ᱥᱚᱵᱷᱟ, ᱡᱷᱟᱲᱜᱨᱟᱢ ᱵᱤᱫᱷᱟᱱ ᱥᱚᱵᱷᱟ, ᱱᱚᱣᱟ ᱵᱤᱫᱷᱟᱱ ᱥᱚᱵᱷᱟ ᱟᱱᱰᱟᱨ ᱨᱮ ᱟᱵᱚᱣᱟᱜ ᱞᱮᱠᱟ ᱠᱟᱛᱮ ᱡᱟᱦᱟᱸ ᱢᱩᱞᱩᱠ ᱠᱚ ᱢᱮᱱᱟᱜᱼᱟ, ᱫᱤᱥᱚᱢ ᱢᱮᱱᱟᱜᱼᱟ, ᱢᱟᱱ ᱢᱩᱞᱩᱠ, ᱵᱟᱨᱦᱟ ᱢᱩᱞᱩᱠ, ᱥᱤᱞᱫᱟᱹ ᱢᱩᱞᱩᱠ, ᱢᱚᱛᱚᱵ ᱢᱩᱞᱩᱠ, ᱱᱚᱣᱟ ᱠᱚ ᱮᱨᱤᱭᱟ ᱫᱚ ᱤᱧᱟᱹᱜ ᱯᱩᱨᱟᱹᱯᱩᱨᱤ ᱵᱟᱰᱟᱭ ᱮᱨᱤᱭᱟ ᱠᱟᱱᱟ᱾ ᱥᱟᱶᱛᱮ ᱡᱟᱦᱟᱸ ᱵᱟᱹᱠᱤ ᱵᱤᱫᱷᱟᱱ ᱥᱚᱵᱷᱟ ᱢᱮᱱᱟᱜᱼᱟ, ᱜᱚᱲᱵᱮᱛᱟ, ᱥᱟᱞᱵᱚᱱᱤ, ᱱᱚᱭᱟᱜᱨᱟᱢ, ᱜᱳᱯᱤᱵᱚᱞᱞᱚᱵᱷᱯᱩᱨ, ᱱᱚᱣᱟ ᱠᱚᱫᱚ ᱦᱟᱸᱜ ᱩᱱᱟᱹᱜ ᱥᱟᱝᱜᱚᱴᱷᱚᱱᱤᱠ ᱵᱷᱟᱵᱽᱛᱮ, ᱨᱟᱡᱽᱱᱳᱭᱛᱤᱠ ᱵᱷᱟᱵᱽ ᱛᱮᱫᱚ ᱠᱚᱵᱷᱟᱨ ᱵᱟᱹᱱᱩᱜ ᱜᱮᱭᱟ᱾ ᱱᱚᱣᱟ ᱫᱚ ᱚᱥᱥᱤᱠᱟᱨ ᱨᱮᱱᱟᱜ ᱠᱟᱨᱚᱱ ᱵᱟᱹᱱᱩᱜᱼᱟ, ᱠᱟᱨᱚᱱ ᱱᱚᱣᱟ ᱫᱚ ᱱᱟᱣᱟ ᱯᱟᱨᱴᱤ ᱞᱮᱠᱟᱭ ᱦᱮᱡ ᱟᱠᱟᱱᱟ᱾ ᱟᱨ ᱯᱨᱚᱪᱟᱨ ᱫᱚ ᱱᱤᱭᱟᱹ ᱫᱷᱟᱹᱵᱤᱡ ᱜᱮ ᱦᱮᱱᱟᱜᱼᱟ᱾ ᱟᱢᱟᱜ ᱩᱯᱨᱩᱢ ᱵᱟᱲᱟᱭ ᱦᱚᱪᱚ ᱞᱮᱢ᱾ ᱚᱲᱟᱜ, ᱟᱭᱳ ᱵᱟᱵᱟ, ᱵᱚᱠᱚ ᱵᱚᱭᱦᱟ, ᱠᱟᱹᱢᱤ ᱠᱟᱹᱥᱱᱤ, ᱚᱞᱚᱜ ᱯᱟᱲᱦᱟᱣ᱾ ᱤᱧᱟᱹᱜ ᱧᱩᱛᱩᱢ ᱫᱚ ᱵᱤᱨᱥᱟᱹᱵᱤᱨ ᱵᱟᱥᱠᱮ᱾ ᱚᱲᱟᱜ ᱫᱚ ᱡᱷᱟᱲᱜᱨᱟᱢ ᱞᱳᱠᱥᱚᱵᱷᱟ ᱠᱮᱱᱫᱨᱚ ᱟᱱᱰᱟᱨ ᱨᱮ ᱢᱮᱱᱟᱜ ᱵᱟᱱᱫᱳᱣᱟᱱ ᱵᱤᱫᱷᱟᱱ ᱥᱚᱵᱷᱟ ᱨᱮᱱᱟᱜ, ᱢᱮᱱᱫᱚ ᱵᱟᱱᱫᱳᱣᱟᱱ ᱵᱞᱚᱠ ᱜᱮ, ᱵᱟᱱᱫᱣᱟᱱ ᱛᱷᱟᱱᱟ ᱜᱮ, ᱟᱹᱛᱩ ᱧᱩᱛᱩᱢ ᱫᱚ ᱥᱤᱨᱤᱥᱜᱚᱲᱟ᱾ ᱟᱨ ᱱᱤᱝᱠᱟᱹ ᱫᱚ ᱩᱢᱮᱨ ᱫᱚ ᱤᱧᱟᱹᱜ 35, ᱟᱨ ᱚᱲᱟᱜ ᱨᱮᱫᱚ ᱟᱭᱳ ᱵᱟᱵᱟ ᱟᱨ ᱢᱤᱥᱨᱟ, ᱟᱨ ᱵᱟᱹᱠᱤ ᱡᱟᱦᱟᱸᱭ ᱫᱟᱹᱭ ᱢᱤᱥᱨᱟ ᱠᱚᱫᱚ ᱜᱚᱝ ᱦᱩᱭ ᱠᱟᱱᱟ᱾ ᱟᱨ ᱠᱟᱹᱢᱤ ᱠᱟᱹᱥᱱᱤ ᱫᱚ ᱱᱟᱦᱟᱜ ᱥᱮᱞᱯᱷ ᱮᱢᱯᱞᱚᱭᱮᱰ ᱞᱮᱠᱟᱜᱮ᱾ ᱟᱨ ᱵᱟᱹᱠᱤ ᱥᱟᱱᱟᱢᱟᱜ ᱰᱤᱴᱮᱞᱥ ᱫᱚ ᱤᱞᱮᱠᱥᱚᱱ ᱠᱚᱢᱤᱥᱚᱱᱟᱜ ᱳᱭᱮᱵᱥᱟᱭᱤᱴ ᱨᱮ ᱚᱵᱚᱥᱥᱳᱭ ᱡᱟᱦᱟᱸ ᱦᱚᱞᱚᱯᱷᱱᱟᱢᱟ ᱨᱮ ᱮᱢ ᱦᱩᱭ ᱠᱟᱱᱟ, ᱟᱯᱮ ᱚᱱᱟ ᱮᱯᱷᱤᱰᱮᱵᱷᱤᱴ ᱰᱤᱴᱮᱞᱥ ᱨᱮᱯᱮ ᱪᱟᱞᱟᱣ ᱞᱮᱱᱠᱷᱟᱱ ᱡᱚᱛᱚ ᱰᱤᱴᱮᱞᱥ ᱯᱮ ᱧᱮᱞ ᱧᱟᱢ ᱫᱟᱲᱮᱭᱟᱜᱼᱟ᱾ ᱡᱷᱟᱲᱜᱨᱟᱢ ᱞᱳᱠᱥᱚᱵᱷᱟ ᱨᱮᱱ ᱵᱷᱳᱴᱟᱨ ᱟᱢ ᱪᱮᱫᱟᱜ ᱵᱷᱳᱴ ᱠᱚ ᱮᱢᱟᱢᱟ? ᱚᱵᱚᱥᱥᱳᱭ, ᱤᱧ ᱪᱮᱫᱟᱜ, ᱤᱧ ᱛᱟᱭᱚᱢ ᱛᱮᱦᱚᱸ ᱡᱟᱦᱟᱸᱭ ᱱᱚᱣᱟ ᱯᱟᱨᱴᱤ ᱠᱷᱚᱱᱮ ᱛᱤᱸᱜᱩᱱᱟ, ᱩᱱᱤᱜᱮ ᱵᱷᱳᱴ ᱠᱚ ᱮᱢᱟᱭᱟ᱾ ᱠᱟᱨᱚᱱ ᱱᱩᱭ ᱯᱟᱨᱴᱤ ᱜᱮ ᱟᱹᱫᱤᱵᱟᱹᱥᱤ ᱠᱚᱣᱟᱜ, ᱢᱮᱱᱫᱚ ST, SC, OBC, minority, ᱡᱟᱦᱟᱸᱭ ᱫᱚ ᱛᱟᱭᱚᱢ ᱟᱠᱟᱱ ᱥᱮ ᱞᱤᱪᱟᱹᱲ ᱟᱠᱟᱱ ᱜᱟᱛᱟᱠ ᱠᱚᱨᱮᱱ ᱦᱚᱲ, ᱱᱩᱠᱩᱣᱟᱜ ᱚᱫᱷᱤᱠᱟᱨᱮ ᱟᱹᱜᱩ ᱫᱟᱲᱮᱭᱟᱜᱼᱟ᱾ ᱠᱷᱟᱥ ᱛᱮ ᱢᱮᱱ ᱜᱟᱱᱚᱜᱼᱟ, ᱟᱹᱫᱤᱵᱟᱹᱥᱤ ᱠᱚᱣᱟᱜ ᱡᱟᱦᱟᱸ ᱢᱟᱹᱡᱷᱤ ᱟᱹᱨᱤ ᱢᱮᱱᱟᱜᱼᱟ, ᱟᱹᱨᱤᱪᱟᱹᱞᱤ ᱥᱤᱥᱴᱮᱢ ᱢᱮᱱᱟᱜᱼᱟ, ᱱᱚᱣᱟ ᱥᱟᱝᱵᱤᱫᱷᱟᱱᱤᱠ ᱢᱟᱹᱡᱷᱤ ᱨᱟᱡᱽ ᱱᱚᱰᱮ ᱛᱮᱭᱟᱨ ᱨᱮᱱᱟᱜ ᱢᱤᱫᱴᱤᱡ ᱠᱩᱠᱢᱩ, ᱥᱚᱝᱵᱤᱫᱷᱟᱱ ᱛᱟᱞᱟ ᱛᱮᱜᱮ ᱟᱹᱭᱫᱟᱹᱨ ᱟᱹᱜᱩ, ᱱᱚᱣᱟ ᱡᱩᱫᱤ ᱠᱚ ᱟᱸᱜᱚᱪ ᱫᱟᱲᱮᱭᱟᱜᱼᱟ, ᱮᱸᱰᱮᱠᱷᱟᱱ ᱚᱵᱚᱥᱥᱳᱭ ᱤᱧ ᱵᱷᱳᱴ ᱠᱚ ᱤᱢᱟᱹᱧᱟ, ᱱᱚᱣᱟ ᱤᱧᱟᱹᱜ ᱯᱟᱹᱛᱭᱟᱹᱣ᱾ ᱟᱪᱪᱷᱟ, ᱢᱤᱫᱴᱟᱝ ᱠᱟᱛᱷᱟ ᱠᱚ ᱞᱟᱹᱭ ᱮᱫᱟ, ᱟᱢ ᱫᱚ ᱵᱟᱝᱢᱟ ᱵᱷᱳᱴ ᱦᱟᱹᱴᱤᱧ ᱞᱟᱹᱜᱤᱫ ᱛᱮᱜᱮᱢ ᱛᱤᱸᱜᱩ ᱟᱠᱟᱱᱟ᱾ ᱦᱮᱸ, ᱟᱪᱪᱷᱟ, ᱟᱢᱟᱜ API ᱨᱮᱭᱟᱜ ᱟᱥᱚᱞ ᱢᱩᱞ ᱠᱟᱛᱷᱟ ᱠᱚᱫᱚ ᱪᱮᱫ ᱠᱚ ᱠᱟᱱᱟ? ᱦᱮᱸ, ᱯᱳᱭᱞᱳ ᱛᱤᱧ ᱞᱟᱹᱭ ᱞᱮᱜᱮ, ᱡᱟᱦᱟᱸᱭ ᱦᱚᱭᱛᱳ ᱱᱚᱝᱠᱟ ᱠᱚ ᱩᱭᱦᱟᱹᱨᱚᱜ ᱠᱟᱱᱟ ᱡᱮ ᱵᱷᱳᱴ ᱦᱟᱹᱴᱤᱧ ᱞᱟᱹᱜᱤᱫ ᱛᱤᱸᱜᱩ ᱟᱠᱟᱱᱟ, ᱩᱱᱠᱩ ᱠᱚᱫᱚ ᱢᱤᱫᱴᱮᱱ ᱜᱮ ᱵᱮᱣᱨᱟᱧ ᱮᱢᱟ ᱠᱚᱣᱟ᱾ ᱮᱠᱪᱩᱭᱮᱞᱤ ᱡᱟᱦᱟᱸᱭ ᱯᱚᱞᱤᱴᱤᱠᱥ ᱮ ᱵᱩᱡᱷᱟᱹᱣᱟ ᱥᱮ ᱨᱟᱡᱽᱱᱤᱛᱤ ᱮᱠᱪᱩᱭᱮᱞᱤ ᱡᱟᱦᱟᱸᱭᱮ ᱠᱚᱨᱟᱣᱟ, ᱩᱱᱤ ᱫᱚ ᱦᱚᱭᱛᱳ ᱴᱷᱤᱠᱮ ᱵᱩᱡᱷᱟᱹᱣᱟ ᱡᱮ ᱚᱠᱚᱭ ᱵᱷᱳᱴ ᱦᱟᱹᱴᱤᱧ ᱞᱟᱹᱜᱤᱫ ᱥᱮ ᱚᱠᱚᱭ ᱟᱨᱚ ᱠᱚ ᱢᱮᱱᱟ ᱵᱷᱳᱴ ᱟᱹᱠᱷᱨᱤᱧ ᱞᱟᱹᱜᱤᱫ᱾ ᱮᱠᱪᱩᱭᱮᱞᱤ ᱵᱷᱳᱴ ᱛᱚ ᱵᱟᱝ ᱟᱹᱠᱷᱨᱤᱧᱚᱜᱼᱟ ᱡᱮ ᱚᱠᱚᱭ ᱩᱱᱟᱹᱜ ᱥᱚᱥᱛᱟ ᱠᱟᱱᱛᱮ ᱵᱷᱳᱴᱮᱢ ᱦᱟᱛᱟᱣ ᱜᱚᱫ ᱠᱮᱫ ᱛᱮ ᱦᱟᱴ ᱵᱟᱡᱟᱨᱮᱢ ᱟᱹᱠᱷᱨᱤᱧ ᱠᱮᱜᱼᱟ, ᱱᱚᱝᱠᱟ ᱫᱚ ᱵᱟᱝ ᱠᱟᱱᱟ᱾ ᱢᱟᱱᱮ ᱱᱚᱣᱟᱴᱟᱜ ᱤᱞᱮᱠᱥᱮᱱ ᱡᱟᱦᱟᱸ, ᱱᱚᱣᱟ ᱫᱚ ᱦᱩᱭᱩᱜ ᱠᱟᱱᱟ ᱞᱳᱠᱥᱚᱵᱷᱟ ᱵᱷᱳᱴ᱾ ᱱᱚᱣᱟ ᱯᱚᱧᱪᱟᱭᱮᱛ ᱵᱷᱳᱴ ᱠᱷᱚᱱ ᱫᱚ ᱥᱚᱢᱯᱩᱨᱱᱚ ᱮᱠᱫᱚᱢ ᱟᱞᱟᱫᱟ ᱵᱷᱳᱴ᱾ ᱱᱚᱰᱮ ᱫᱚ ᱚᱱᱠᱟᱱ ᱠᱟᱛᱷᱟ ᱫᱚ ᱵᱟᱝ ᱦᱤᱡᱩᱜᱼᱟ᱾ ᱵᱷᱳᱴ ᱫᱚ ᱦᱟᱹᱴᱤᱧᱚᱜᱼᱟ ᱯᱚᱧᱪᱟᱭᱮᱛ ᱥᱛᱚᱨ ᱨᱮ ᱡᱟᱦᱟᱸ ᱤᱞᱮᱠᱥᱮᱱ ᱦᱩᱭᱩᱜᱼᱟ, ᱯᱚᱧᱪᱟᱭᱮᱛ ᱤᱞᱮᱠᱥᱮᱱ ᱦᱩᱭᱩᱜᱼᱟ, ᱢᱮᱱᱫᱚ ᱥᱚᱝᱥᱚᱫ ᱨᱮ ᱡᱟᱦᱟᱸ ᱢᱮᱢᱵᱟᱨ ᱠᱚ ᱚᱰᱚᱠᱚᱜᱼᱟ ᱯᱚᱧᱪᱟᱭᱮᱛ ᱚᱯᱷᱤᱥ ᱵᱚᱞᱚᱜ ᱞᱟᱹᱜᱤᱫ ᱛᱮ ᱡᱤᱛᱠᱟᱹᱨ ᱠᱟᱛᱮ, ᱢᱤᱫᱴᱟᱝ ᱯᱚᱧᱪᱟᱭᱮᱛ ᱨᱮ ᱟᱴᱴᱤ, 10ᱴᱤ, 12ᱴᱤ, 15ᱴᱤ, 20ᱴᱤ ᱱᱚᱝᱠᱟ ᱥᱚᱝᱥᱚᱫ ᱛᱟᱦᱮᱱᱟ ᱥᱮ ᱢᱮᱢᱵᱟᱨ ᱠᱚ ᱡᱤᱛᱠᱟᱹᱨᱚᱜᱼᱟ᱾ ᱚᱸᱰᱮ ᱫᱚ ᱱᱚᱝᱠᱟ ᱦᱩᱭᱩᱜᱼᱟ, ᱡᱮ ᱢᱤᱫᱴᱟᱝ ᱥᱚᱝᱥᱚᱫ ᱨᱮ 700, 800, 1000, 1200, 1400 ᱵᱷᱳᱴᱟᱨᱥ ᱠᱚ ᱛᱟᱦᱮᱱᱟ᱾ ᱛᱚ ᱱᱚᱰᱮ ᱡᱩᱫᱤ ᱯᱮᱭᱟ ᱥᱮ ᱯᱩᱱᱭᱟᱹ ᱥᱮ ᱢᱚᱬᱮ ᱜᱚᱴᱮᱡ ᱯᱨᱟᱨᱛᱷᱤ ᱠᱚ ᱛᱤᱸᱜᱩᱱᱟ, ᱡᱮ ᱠᱳᱱᱳ ᱯᱟᱨᱴᱤ ᱠᱷᱚᱱ ᱥᱮ ᱱᱤᱨᱫᱚᱞᱤᱭᱚ ᱵᱷᱟᱵᱽ ᱛᱮ ᱦᱚᱞᱮᱣ, ᱛᱟᱦᱚᱞᱮ ᱦᱚᱭᱛᱳ ᱠᱚ ᱢᱮᱱᱟ ᱡᱮ ᱱᱩᱭ ᱵᱷᱳᱴᱮ ᱦᱟᱹᱴᱤᱧᱟ ᱥᱮ ᱵᱷᱳᱴᱮ ᱜᱮᱫᱟ᱾ ᱢᱮᱱᱠᱷᱟᱱ ᱚᱱᱮ ᱡᱮ ᱵᱷᱳᱴᱮ ᱜᱮᱫᱟ ᱢᱤᱫ ᱦᱚᱲ ᱥᱮ ᱵᱟᱨ ᱦᱚᱲ ᱡᱟᱦᱟᱸᱭ ᱠᱤᱱ ᱜᱮᱫ ᱮᱫᱟ, ᱢᱮᱱᱫᱚ ᱟᱭᱟᱜ ᱡᱟᱦᱟᱸ ᱯᱚᱠᱮᱴ ᱵᱷᱳᱴ ᱛᱟᱦᱮᱱ ᱛᱟᱭᱟ, ᱟᱭᱟᱜ ᱯᱷᱚᱨ ᱨᱮ ᱡᱟᱦᱟᱸ ᱵᱷᱳᱴ ᱠᱚ ᱛᱟᱦᱮᱱᱟ, ᱟᱭᱟᱜ ᱨᱤᱞᱮᱥᱚᱱ ᱨᱤᱞᱮᱴᱤᱵᱷ ᱨᱮ, ᱦᱚᱭᱛᱳ ᱜᱮᱫ ᱜᱮ ᱵᱷᱳᱴ ᱠᱚ ᱮᱢᱟᱭ ᱜᱮᱭᱟ, ᱯᱨᱟᱨᱛᱷᱤ ᱧᱮᱞ ᱛᱮᱦᱚᱸ, ᱠᱮᱱᱰᱤᱰᱮᱴ ᱧᱮᱞ ᱛᱮᱦᱚᱸ ᱵᱷᱳᱴ ᱠᱚ ᱮᱢᱟ ᱦᱚᱲ᱾ ᱟᱫᱚ ᱢᱤᱫ ᱦᱚᱲ ᱡᱩᱫᱤ ᱵᱷᱳᱴᱮ ᱜᱮᱫ ᱠᱮᱫᱟᱭ ᱥᱮ ᱦᱟᱹᱴᱤᱧ ᱠᱮᱫᱟᱭ, ᱛᱟᱦᱚᱞᱮ ᱚᱸᱰᱮ ᱫᱚ ᱯᱩᱨᱟᱹᱯᱩᱨᱤ ᱢᱤᱫ ᱦᱚᱲᱟᱜ ᱥᱩᱵᱤᱫᱷᱟ ᱦᱩᱭᱩᱜ ᱜᱮᱭᱟ, ᱚᱸᱰᱮ ᱥᱩᱵᱤᱫᱷᱟᱭ ᱧᱟᱢᱟ ᱡᱮ ᱠᱚᱱᱯᱷᱟᱨᱢ ᱢᱚᱴᱟᱢᱩᱴᱤ ᱱᱩᱭ ᱜᱮ ᱡᱤᱛᱠᱟᱹᱨ ᱠᱟᱛᱮ ᱚᱰᱚᱠᱚᱜᱼᱟ, ᱡᱮᱦᱮᱛᱩ ᱚᱸᱰᱮ ᱫᱚ ᱠᱚᱢ ᱵᱷᱳᱴᱟᱨ᱾ ᱟᱨ ᱡᱟᱦᱟᱸᱭ ᱜᱮ ᱡᱤᱛᱠᱟᱹᱨᱚᱜᱼᱟᱭ ᱚᱸᱰᱮ ᱫᱚ, ᱡᱩᱫᱤ ᱱᱤᱨᱫᱚᱞᱤᱭᱚ ᱜᱮ ᱡᱤᱛᱠᱟᱹᱨᱚᱜᱼᱟ, ᱛᱟᱦᱚᱞᱮ ᱯᱚᱧᱪᱟᱭᱮᱛ ᱨᱮ ᱜᱚᱴᱷᱚᱱ ᱞᱟᱹᱜᱤᱫ, ᱯᱚᱧᱪᱟᱭᱮᱛ ᱨᱮ ᱯᱨᱚᱫᱷᱟᱱ ᱜᱚᱴᱷᱚᱱ ᱞᱟᱹᱜᱤᱫ ᱚᱸᱰᱮ ᱫᱚ ᱢᱤᱫᱴᱟᱝ ᱰᱤᱞᱤᱝ ᱨᱮᱱᱟᱜ ᱦᱚᱸ ᱵᱮᱯᱟᱨ ᱛᱟᱦᱮᱱᱟ᱾ ᱱᱚᱣᱟ ᱦᱚᱸᱧ ᱞᱟᱹᱭ ᱛᱚᱨᱟᱣᱟᱜᱼᱟ, ᱡᱩᱫᱤ ᱱᱚᱝᱠᱟ ᱯᱚᱧᱪᱟᱭᱮᱛ ᱤᱞᱮᱠᱥᱚᱱ ᱨᱮ ᱡᱩᱫᱤ API party ᱠᱷᱚᱱ ᱡᱟᱦᱟᱸᱭ ᱡᱤᱛᱠᱟᱹᱨᱚᱜᱼᱟ, ᱱᱩᱭ ᱯᱟᱨᱴᱤ ᱫᱚ ᱯᱟᱨᱴᱤᱭᱟᱜ ᱱᱤᱛᱤ ᱟᱫᱚᱨᱥᱚ ᱵᱩᱡᱷᱟᱹᱣ ᱠᱟᱛᱮ ᱜᱮ ᱵᱚᱞᱚᱱᱟᱭ ᱥᱮ ᱨᱟᱡᱽᱱᱤᱛᱤ ᱠᱚᱨᱟᱣᱟ᱾ ᱟᱨ ᱱᱚᱝᱠᱟᱱ ᱡᱮ ᱠᱩᱢᱵᱽᱲᱩ, ᱫᱟᱞᱟᱞ ᱥᱮ ᱪᱚᱪᱪᱚᱲ ᱱᱚᱝᱠᱟᱱ ᱠᱚᱫᱚ ᱱᱚᱣᱟ ᱯᱟᱨᱴᱤ ᱨᱮᱫᱚ ᱢᱟᱱᱮ ᱥᱛᱷᱟᱱ ᱵᱟᱹᱱᱩᱜ ᱛᱟᱠᱚᱣᱟ᱾ ᱞᱟᱹᱭ ᱛᱚᱨᱟ ᱵᱷᱟᱹᱜᱤᱭᱟ ᱡᱮ ᱠᱳᱱᱳ ᱯᱚᱧᱪᱟᱭᱮᱛ ᱨᱮ ᱡᱩᱫᱤ 11ᱴᱤ ᱢᱮᱢᱵᱟᱨ ᱠᱚ ᱫᱟᱲᱮ ᱠᱚᱜᱼᱟ ᱟᱨ ᱯᱟᱸᱪᱴᱤ ᱯᱟᱸᱪᱴᱤ ᱵᱟᱨᱭᱟ ᱯᱟᱨᱴᱤ ᱟᱨ ᱢᱤᱫᱴᱤᱡ ᱯᱟᱨᱴᱤ, ᱢᱤᱫᱴᱤᱡ ᱢᱮᱢᱵᱟᱨ ᱫᱚ ᱡᱩᱫᱤ API ᱠᱷᱚᱱᱮ ᱛᱟᱦᱮᱱᱟ, ᱛᱟᱦᱚᱞᱮ ᱱᱩᱭ ᱫᱚ ᱚᱠᱚᱭ ᱯᱟᱨᱴᱤ ᱦᱚᱸ ᱵᱟᱭ ᱥᱟᱯᱳᱨᱴᱮᱭᱟ᱾ ᱡᱟᱠ, ᱱᱚᱣᱟ ᱫᱚ ᱟᱹᱰᱤᱜᱟᱱ ᱱᱚᱝᱠᱟ ᱢᱮᱱᱟᱜᱼᱟ ᱱᱤᱛᱤ, ᱱᱚᱣᱟ ᱫᱚᱧ ᱞᱟᱹᱭᱟ ᱛᱟᱭᱚᱢ ᱛᱮ᱾ ᱟᱨ ᱢᱤᱫᱴᱟᱝ ᱡᱤᱱᱤᱥ ᱦᱩᱭᱩᱜ ᱠᱟᱱᱟ, ᱵᱷᱳᱴ ᱨᱮ ᱛᱤᱸᱜᱩ ᱢᱟᱛᱚ ᱜᱚᱱᱚᱛᱟᱱᱛᱨᱤᱠ ᱚᱫᱷᱤᱠᱟᱨ ᱠᱟᱱᱟ, ᱵᱟᱰᱟᱭ ᱜᱮᱭᱟᱵᱚᱱ᱾ ᱢᱤᱫᱴᱤᱡ ᱮᱡᱽ ᱠᱨᱟᱭᱴᱮᱨᱤᱭᱟ ᱡᱟᱦᱟᱸ ᱢᱮᱱᱟᱜᱼᱟ, ᱟᱨ ᱟᱢ ᱫᱚ ᱫᱤᱥᱚᱢ ᱨᱤᱱᱤᱡ, ᱱᱚᱣᱟ ᱵᱷᱟᱨᱚᱛ ᱫᱤᱥᱚᱢ ᱨᱤᱱᱤᱡ ᱱᱟᱜᱚᱨᱤᱠ ᱮᱢ ᱦᱩᱭ ᱞᱮᱱᱠᱷᱟᱱ ᱜᱮ, ᱥᱟᱫᱷᱟᱨᱚᱱ ᱱᱟᱜᱚᱨᱤᱠ᱾ ᱱᱚᱰᱮ ᱵᱟᱰᱟᱭ ᱞᱟᱜᱟᱜᱼᱟ, ᱯᱳᱭᱞᱳ ᱡᱟᱦᱟᱸ ᱛᱤᱱᱟᱹᱜ ᱤᱞᱮᱠᱥᱚᱱ ᱦᱩᱭᱩᱜᱼᱟ, ᱟᱵᱚ ᱡᱟᱦᱟᱸ ᱛᱤᱱᱟᱹᱜ ᱵᱷᱳᱴ ᱦᱩᱭᱩᱜᱼᱟ, ᱱᱚᱣᱟ ᱠᱚᱫᱚ ᱡᱚᱛᱚ ᱜᱮ ᱠᱤᱱᱛᱩ ᱥᱟᱫᱷᱟᱨᱚᱱ ᱤᱞᱮᱠᱥᱚᱱ, ᱢᱮᱱᱫᱚ ᱡᱮᱱᱟᱨᱮᱞ ᱤᱞᱮᱠᱥᱚᱱ, ᱥᱟᱫᱷᱟᱨᱚᱱ ᱱᱤᱨᱵᱟᱪᱚᱱ ᱦᱩᱭᱩᱜᱼᱟ᱾ ᱱᱚᱣᱟ ᱤᱵᱷᱮᱱ ᱱᱚᱣᱟ ᱞᱳᱠᱥᱚᱵᱷᱟ ᱵᱷᱳᱴ ᱡᱟᱦᱟᱸ ᱦᱩᱭᱩᱜ ᱠᱟᱱᱟ, ᱱᱚᱣᱟ ᱦᱚᱸ᱾ ᱥᱩᱛᱚᱨᱟᱝ ᱟᱵᱚ ᱫᱚ ᱱᱚᱣᱟ ᱫᱤᱥᱚᱢ ᱨᱤᱱᱤᱡ ᱢᱮᱱ ᱜᱟᱱᱚᱜᱼᱟ ᱥᱟᱫᱷᱟᱨᱚᱱ ᱱᱟᱜᱚᱨᱤᱠ ᱠᱟᱱᱟ ᱵᱚᱱ᱾ ᱛᱟᱦᱚᱞᱮ ᱱᱚᱰᱮ ᱱᱚᱣᱟ ᱡᱷᱟᱲᱜᱨᱟᱢ ᱞᱳᱠᱥᱚᱵᱷᱟ ᱠᱮᱱᱫᱨᱚ ᱨᱮ ᱡᱮᱢᱚᱱ ᱟᱞᱮ 13ᱴᱤ ᱠᱮᱱᱰᱤᱰᱮᱴ ᱢᱮᱱᱟᱜ ᱞᱮᱭᱟ, ᱚᱵᱚᱥᱥᱳᱭ 13 ᱴᱷᱮᱱ ᱦᱟᱹᱴᱤᱧᱚᱜᱼᱟ, ᱥᱟᱶᱛᱮ ᱢᱤᱫᱴᱟᱝ ᱡᱮᱢᱚᱱ ᱱᱳᱴᱟ ᱦᱚᱸ ᱢᱮᱱᱟᱜᱼᱟ, ᱢᱮᱱ ᱜᱟᱱᱚᱜᱼᱟ ᱱᱳᱴᱟ ᱢᱮᱥᱟ 14ᱴᱤ ᱯᱨᱟᱨᱛᱷᱤ ᱢᱮᱱ ᱜᱟᱱᱚᱜᱼᱟ, ᱱᱳᱴᱟ ᱦᱚᱸ ᱢᱤᱫᱴᱟᱝ ᱯᱨᱟᱨᱛᱷᱤ, ᱩᱱᱤ ᱦᱚᱸ ᱵᱷᱳᱴᱮ ᱧᱟᱢᱟ᱾ ᱥᱩᱛᱚᱨᱟᱝ ᱡᱟᱦᱟᱸᱭ ᱴᱷᱮᱱ ᱜᱮ ᱡᱟᱦᱟᱸ ᱛᱤᱱᱟᱹᱜ ᱦᱟᱹᱴᱤᱧ ᱮᱱ ᱵᱷᱳᱴ ᱫᱚ, ᱱᱚᱰᱮ ᱫᱚ ᱡᱟᱦᱟᱸᱭ ᱢᱤᱫᱴᱤᱝ ᱜᱮ ᱡᱩᱫᱤ ᱰᱷᱮᱨᱮ ᱧᱟᱢ ᱠᱮᱜᱼᱟ ᱵᱷᱳᱴ, ᱢᱤᱫᱴᱟᱝ ᱵᱷᱳᱴ ᱡᱩᱫᱤ ᱵᱟᱹᱲᱛᱤᱭᱮᱱ ᱛᱟᱭᱟ, ᱩᱱᱤᱜᱮ ᱡᱤᱛᱠᱟᱹᱨ ᱠᱟᱛᱮ ᱯᱟᱨᱞᱟᱢᱮᱱᱴ ᱨᱮ ᱪᱟᱞᱟᱜᱼᱟ᱾ ᱟᱯᱮ ᱧᱮᱞ ᱟᱯᱮ, ECI ᱨᱮᱱᱟᱜ ᱳᱭᱮᱵᱥᱟᱭᱤᱴ ᱡᱩᱫᱤ ᱯᱮ ᱵᱷᱤᱡᱤᱴᱟ, ᱟᱵᱚ ᱵᱷᱟᱨᱚᱛ ᱫᱤᱥᱚᱢ ᱨᱮ MP seat ᱢᱮᱱᱟᱜᱼᱟ 543ᱴᱤ᱾ ᱛᱚ 543ᱴᱤ ᱥᱤᱴ ᱨᱮ ᱡᱟᱦᱟᱸᱭ ᱠᱚ ᱱᱚᱢᱤᱱᱮᱥᱚᱱ ᱠᱚ ᱫᱟᱹᱠᱷᱤᱞ ᱞᱮᱜᱼᱟ ᱥᱮ ᱞᱟᱹᱲᱦᱟᱹᱭ ᱞᱟᱹᱜᱤᱫ ᱠᱚᱱᱴᱮᱥᱴᱤᱝ ᱨᱮᱠᱚ ᱟᱬᱜᱚ ᱞᱮᱱᱟ, ᱩᱱᱠᱩ ᱫᱚᱠᱚ ᱦᱩᱭᱩᱜ ᱠᱟᱱᱟ 18,605 ᱡᱚᱱ᱾ ᱛᱚ 18,605 ᱡᱚᱱ ᱠᱮᱱᱰᱤᱰᱮᱴ ᱤᱞᱮᱠᱥᱚᱱ ᱠᱚ ᱫᱟᱹᱠᱷᱤᱞ ᱞᱮᱜᱼᱟ᱾ ᱛᱟᱨ ᱢᱚᱫᱽᱫᱷᱮ ᱨᱤᱡᱮᱠᱴ ᱠᱟᱱ ᱛᱟᱠᱚᱣᱟ 4,698 ᱡᱚᱱ, ᱡᱟᱦᱟᱸ ᱰᱮᱴᱟᱭ ᱞᱟᱹᱭᱮᱜᱼᱟ ᱤᱞᱮᱠᱥᱚᱱ ᱠᱚᱢᱤᱥᱚᱱᱟᱜ ᱳᱭᱮᱵᱥᱟᱭᱤᱴ ᱠᱷᱚᱱ᱾ ᱟᱨ ᱠᱚᱱᱴᱮᱥᱴ ᱮᱜᱼᱟ ᱠᱚ 8,288 ᱡᱚᱱ᱾ ᱛᱟᱦᱞᱮ 543ᱴᱤ ᱥᱤᱴ ᱨᱮ 8,288 ᱡᱚᱱ ᱠᱚ ᱠᱚᱱᱴᱮᱥᱴ ᱮᱜᱼᱟ᱾ ᱯᱨᱚᱛᱛᱮᱠᱴᱤ ᱠᱮᱱᱰᱤᱰᱮᱴ ᱜᱮ ᱠᱤᱱᱛᱩ ᱟᱠᱚᱣᱟᱜ ᱯᱟᱨᱴᱤ ᱱᱤᱨᱫᱚᱞᱤᱭᱚ ᱵᱷᱟᱵᱽᱛᱮ ᱦᱳᱠ, ᱥᱟᱝᱜᱚᱴᱷᱚᱱᱤᱠ, ᱡᱟᱦᱟᱸ ᱱᱤᱨᱫᱚᱞᱤᱭᱚ ᱵᱷᱟᱵᱽᱛᱮ ᱥᱟᱝᱜᱚᱴᱷᱚᱱᱤᱠ ᱵᱷᱟᱵᱮ ᱟᱠᱚᱣᱟᱜ ᱥᱚᱝᱜᱚᱴᱷᱚᱱ ᱢᱮᱱᱟᱜᱼᱟ, ᱯᱨᱚᱛᱛᱮᱠᱴᱤ ᱠᱮᱱᱰᱤᱰᱮᱴᱟᱜ ᱟᱠᱚᱣᱟᱜ ᱱᱤᱛᱤ ᱟᱫᱚᱨᱥᱚ ᱢᱮᱱᱟᱜᱼᱟ, ᱯᱨᱚᱛᱛᱮᱠᱴᱤ ᱯᱟᱨᱴᱤᱭᱟᱜ ᱟᱠᱚᱣᱟᱜ ᱠᱩᱠᱢᱩ ᱢᱮᱱᱟᱜᱼᱟ, ᱡᱟᱨ ᱡᱚᱱᱱᱚ ᱟᱠᱚ ᱞᱟᱹᱲᱦᱟᱹᱭ ᱛᱮᱠᱚ ᱵᱚᱲᱦᱮ ᱠᱟᱱᱟ᱾ ᱡᱟᱦᱟᱸ ᱫᱚ ᱦᱚᱭᱛᱳ ᱨᱩᱞᱤᱝ ᱯᱟᱨᱴᱤ ᱮᱜᱮᱱᱥᱴ ᱨᱮᱠᱚ ᱛᱤᱸᱜᱩᱱ ᱠᱟᱱᱟ, ᱟᱠᱚ ᱡᱟᱦᱟᱸ ᱟᱹᱭᱫᱟᱹᱨ ᱢᱮᱱᱟᱜ ᱛᱟᱠᱚ ᱚᱱᱟ ᱵᱟᱝᱠᱚ ᱧᱟᱢ ᱟᱠᱟᱫᱟ᱾ ᱱᱚᱜᱼᱚ ᱱᱟ ᱠᱚ ᱠᱩᱠᱢᱩ ᱧᱮᱞ ᱠᱟᱛᱮ ᱦᱚᱸ API ᱠᱷᱚᱱᱟᱜ, API ᱟᱜ ᱦᱚᱸ ᱱᱚᱣᱟ ᱞᱟᱹᱲᱦᱟᱹᱭ ᱨᱮᱱᱟᱜ ᱫᱟᱲᱮ ᱟᱨᱡᱟᱣ ᱟᱠᱟᱫᱼᱟ ᱥᱮ ᱠᱚᱱᱴᱮᱥᱴ ᱨᱮ ᱟᱬᱜᱚ ᱟᱠᱟᱱᱟ᱾ ᱟᱨ ᱢᱩᱪᱟᱹᱫ ᱡᱟᱦᱟᱸ ᱠᱩᱠᱞᱤᱢ ᱫᱚᱦᱚ ᱠᱮᱜᱼᱟ, API ᱟᱜ ᱢᱩᱞ ᱡᱟᱦᱟᱸ ᱱᱤᱛᱤ ᱠᱚᱫᱚ ᱪᱮᱫ ᱠᱟᱱᱟ? API party ᱫᱚ ᱢᱤᱫᱴᱤᱡ ᱡᱟᱹᱛᱤᱭᱟᱹᱨᱤ ᱥᱮ ᱢᱮᱱᱫᱚ ᱱᱮᱥᱱᱮᱞ ᱢᱤᱫᱴᱤᱡ ᱢᱟᱱᱚᱵᱚᱛᱟᱵᱟᱫᱤ ᱥᱮ ᱫᱷᱚᱨᱢᱚ ᱱᱤᱨᱚᱯᱮᱠᱠᱷᱚ, ᱢᱤᱫ ᱵᱳᱭᱜᱟᱱᱤᱠ ᱥᱚᱢᱚᱛᱟᱵᱟᱫᱤ, ᱱᱚᱣᱟ ᱠᱚ ᱪᱮᱛᱟᱱ ᱟᱫᱚᱨᱥᱚ ᱠᱟᱛᱮ ᱜᱮ ᱢᱤᱫᱴᱟᱝ ᱯᱟᱨᱴᱤ ᱠᱟᱱᱟ᱾ ᱚᱠᱟ ᱠᱚ ᱤᱥᱩ ᱟᱛᱮᱫ ᱞᱟᱹᱲᱦᱟᱹᱭ ᱨᱮᱢ ᱞᱟᱦᱟᱜ ᱠᱟᱱᱟ? ᱤᱥᱩ ᱫᱚ ᱟᱹᱫᱤᱵᱟᱹᱥᱤ ᱠᱚᱣᱟᱜ ᱡᱟᱦᱟᱸ ᱟᱹᱭᱤᱱ ᱠᱟᱹᱱᱩᱱ ᱠᱚ ᱢᱮᱱᱟᱜᱼᱟ, ᱦᱚᱭᱛᱳ ᱟᱹᱰᱤ ᱦᱚᱲ ᱜᱮᱵᱚᱱ ᱵᱟᱲᱟᱭᱟ ᱥᱮᱵᱚᱱ ᱯᱟᱲᱦᱟᱣ ᱟᱠᱟᱜᱼᱟ, ᱠᱤᱱᱛᱩ ᱚᱠᱟ ᱞᱮᱠᱟ ᱠᱟᱛᱮ ᱞᱟᱹᱜᱩ ᱜᱟᱱᱚᱜᱼᱟ, ᱚᱠᱟ ᱞᱮᱠᱟ ᱠᱟᱛᱮ ᱚᱱᱟ ᱟᱹᱭᱤᱱ ᱠᱚ ᱤᱢᱯᱞᱤᱢᱮᱱᱴ ᱜᱟᱱᱚᱜᱼᱟ, ᱱᱚᱣᱟ ᱫᱚ ᱠᱤᱱᱛᱩ ᱟᱵᱚ ᱵᱟᱵᱚᱱ ᱠᱟᱞᱪᱟᱨ ᱟᱠᱟᱜᱼᱟ ᱥᱮ ᱛᱤᱥ ᱦᱚᱸ ᱵᱟᱵᱚᱱ ᱞᱮᱜᱷᱟᱣ ᱟᱠᱟᱜᱼᱟ᱾ ᱠᱟᱨᱚᱱ ᱯᱚᱞᱤᱴᱤᱠᱟᱞᱤ ᱞᱮᱠᱟ ᱛᱮᱜᱮ ᱱᱚᱣᱟ ᱟᱹᱭᱫᱟᱹᱨ ᱢᱟ ᱟᱹᱜᱩ ᱞᱟᱜᱟᱜᱼᱟ᱾ ᱛᱚ ᱯᱚᱞᱤᱴᱤᱠᱟᱞᱤ ᱞᱮᱠᱟᱛᱮ ᱡᱩᱫᱤ ᱟᱹᱭᱫᱟᱹᱨ ᱟᱹᱜᱩ ᱦᱩᱭᱩᱜ ᱠᱷᱟᱱ, ᱢᱤᱫ ᱦᱚᱲ ᱢᱮᱢᱵᱟᱨ, ᱚᱱᱛᱚᱛᱚ ᱟᱹᱫᱤᱵᱟᱹᱥᱤ ᱠᱚ ᱞᱟᱹᱜᱤᱫ ᱟᱠᱚ ᱞᱮᱠᱟ ᱠᱟᱛᱮ ᱟᱹᱭᱫᱟᱹᱨ ᱟᱹᱜᱩ ᱞᱟᱹᱜᱤᱫ ᱢᱤᱫ ᱦᱚᱲ ᱡᱤᱛᱠᱟᱹᱨᱮ ᱦᱩᱭᱩᱜᱼᱟ᱾ ᱢᱮᱱ ᱛᱚᱨᱟ ᱜᱟᱱᱚᱜᱼᱟ, ᱡᱟᱦᱟᱸ ᱡᱟᱦᱟᱸ ᱟᱹᱭᱤᱱ ᱠᱚ ᱡᱮᱢᱚᱱ ᱢᱮᱱᱟᱜᱼᱟ, ᱥᱩᱯᱨᱤᱢ ᱠᱳᱨᱴ ᱟᱜ ᱡᱟᱡᱽᱢᱮᱱᱴ ᱞᱮᱠᱟᱛᱮ, ᱥᱚᱢᱛᱟ ᱡᱟᱡᱽᱢᱮᱱᱴ, ᱡᱟᱦᱟᱸ ᱫᱚ 1997 ᱨᱮ ᱮᱢ ᱞᱮᱜᱼᱟ, ᱟᱹᱫᱤᱵᱟᱹᱥᱤ ᱮᱞᱟᱠᱟ ᱨᱮ ᱨᱟᱡᱽᱡᱚ ᱥᱚᱨᱠᱟᱨ ᱥᱮ ᱠᱮᱱᱫᱨᱚ ᱥᱚᱨᱠᱟᱨᱟᱜ ᱢᱤᱫ ᱤᱧᱪᱤ ᱦᱚᱸ ᱡᱚᱢᱤ ᱵᱟᱹᱱᱩᱜᱼᱟ᱾ ᱥᱩᱯᱨᱤᱢ ᱠᱳᱨᱴ ᱟᱜ ᱨᱟᱭ ᱱᱤᱥᱪᱚᱭ ᱟᱹᱭᱤᱱ ᱢᱮᱱᱟᱜᱼᱟ, ᱛᱟᱦᱞᱮ ᱱᱚᱣᱟ ᱟᱭᱤᱱ ᱪᱮᱫᱟᱜ ᱵᱟᱝ ᱞᱟᱹᱜᱩᱜᱼᱟ? ᱪᱮᱫᱟᱜ ᱟᱹᱫᱤᱵᱟᱹᱥᱤ ᱮᱞᱟᱠᱟ ᱠᱚᱨᱮ ᱡᱟᱦᱟᱸ ᱛᱤᱨᱮᱜᱮ ᱡᱟᱦᱟᱸ ᱞᱮᱠᱟᱱᱟᱜ ᱯᱨᱚᱡᱮᱠᱴ ᱮ ᱵᱮᱱᱟᱣ ᱜᱚᱫᱟ? ᱱᱚᱰᱮ ᱥᱩᱯᱨᱤᱢ ᱠᱳᱨᱴ ᱟᱵᱟᱨ ᱡᱟᱡᱽᱢᱮᱱᱴ ᱮ ᱮᱢ ᱟᱠᱟᱫᱼᱟ, ᱡᱟᱦᱟᱸ ᱫᱚ ᱵᱮᱫᱟᱱᱛᱟ ᱡᱟᱡᱽᱢᱮᱱᱴ 2013 ᱨᱮᱱᱟᱜ, ᱡᱮ ᱞᱳᱠᱥᱚᱵᱷᱟ ᱱᱟ ᱵᱤᱫᱷᱟᱱᱥᱚᱵᱷᱟ ᱥᱚᱵᱥᱮ ᱵᱟᱲᱟ ᱜᱨᱟᱢ ᱥᱚᱵᱷᱟ᱾ ᱛᱟᱦᱞᱮ ᱞᱳᱠᱥᱚᱵᱷᱟ ᱨᱮ ᱮᱢᱯᱤ ᱠᱚ ᱛᱟᱦᱮᱱᱟ, ᱵᱤᱫᱷᱟᱱᱥᱚᱵᱷᱟ ᱨᱮ ᱮᱢᱮᱞᱮ ᱠᱚ ᱵᱚᱞᱚᱱ ᱠᱟᱱᱟ, ᱛᱟᱦᱞᱮ ᱱᱩᱠᱩ ᱠᱷᱚᱱ ᱦᱚᱸ ᱢᱟᱨᱟᱝ ᱟᱠᱚ ᱜᱨᱟᱢ ᱥᱚᱵᱷᱟ ᱨᱤᱱᱤᱡ ᱡᱟᱦᱟᱸᱭ ᱫᱚ ᱢᱟᱹᱡᱷᱤ ᱵᱟᱵᱟ, ᱜᱨᱟᱢ ᱥᱚᱵᱷᱟ ᱨᱤᱱᱤᱡ ᱢᱩᱲᱩᱫ ᱡᱟᱦᱟᱸᱭ, ᱛᱟᱦᱞᱮ ᱱᱩᱠᱩ ᱠᱷᱚᱱ ᱦᱚᱸ ᱯᱟᱣᱟᱨ ᱡᱟᱹᱥᱛᱤ ᱛᱟᱠᱚᱣᱟ᱾ ᱛᱟᱦᱞᱮ ᱱᱚᱣᱟ ᱚᱠᱟ ᱞᱮᱠᱟ ᱠᱟᱛᱮ ᱞᱟᱹᱜᱩ ᱜᱟᱱᱚᱜᱼᱟ, ᱱᱚᱣᱟ ᱮᱯᱤᱟᱭ ᱮ ᱵᱟᱲᱟᱭᱟ᱾ ᱟᱵᱟᱨ ᱥᱩᱯᱨᱤᱢ ᱠᱳᱨᱴ ᱨᱮ ᱡᱟᱡᱽᱢᱮᱱᱴ ᱢᱮᱱᱟᱜᱼᱟ, ᱠᱳᱭᱞᱟᱥ ᱵᱷᱟᱨᱥᱮᱥ ᱢᱚᱦᱟᱨᱟᱥᱴᱨᱚ, ᱡᱟᱦᱟᱸ ᱫᱚ ᱡᱮ ᱟᱹᱫᱤᱵᱟᱹᱥᱤ ᱠᱚᱜᱮ ᱱᱚᱣᱟ ᱫᱤᱥᱚᱢ ᱨᱤᱱᱤᱡ ᱟᱥᱚᱞ ᱢᱟᱹᱞᱤᱠ ᱫᱚ, ᱵᱟᱹᱠᱤ ᱡᱟᱦᱟᱸᱭ ᱦᱚᱲ ᱵᱟᱦᱨᱮ ᱠᱷᱚᱱ ᱠᱚ ᱦᱮᱡ ᱟᱠᱟᱱ, ᱩᱱᱠᱩ ᱫᱚ ᱥᱟᱱᱟᱢ ᱵᱟᱦᱨᱤ ᱥᱮ ᱢᱮᱱ ᱜᱟᱱᱚᱜᱼᱟ ᱟᱠᱨᱚᱢᱚᱱᱠᱟᱨᱤ ᱦᱚᱲ᱾ ᱛᱟᱦᱞᱮ ᱱᱚᱣᱟ ᱟᱭᱤᱱ ᱡᱩᱫᱤ ᱞᱟᱹᱜᱩ ᱛᱟᱦᱮᱱᱟ ᱥᱮ ᱞᱟᱹᱜᱩ ᱦᱚᱪᱚ ᱫᱟᱲᱮᱭᱟᱜᱼᱟᱭ ᱮᱯᱤᱟᱭ ᱡᱤᱛᱠᱟᱹᱨ ᱠᱟᱛᱮ, ᱛᱟᱦᱞᱮ ᱱᱚᱣᱟ ᱜᱮ ᱢᱩᱞ ᱤᱥᱩ ᱛᱟᱦᱮᱱᱟ᱾ ᱱᱚᱰᱮ ᱟᱵᱟᱨ ᱥᱩᱯᱨᱤᱢ ᱠᱳᱨᱴ ᱟᱜ ᱡᱟᱡᱽᱢᱮᱱᱴ ᱢᱮᱱᱟᱜᱼᱟ, ᱠᱮᱨᱚᱞ ᱵᱷᱟᱨᱥᱮᱥ ᱡᱟᱦᱟᱸᱭ ᱡᱟᱡᱽᱢᱮᱱᱴ ᱟᱠᱟᱫᱼᱟᱭ, 2013 ᱨᱮᱱᱟᱜ ᱡᱟᱡᱽᱢᱮᱱᱴ, ᱡᱮ ᱡᱟᱦᱟᱸᱭᱟᱜ ᱡᱚᱢᱤ ᱩᱱᱤᱭᱟᱜ ᱜᱮ ᱚᱸᱰᱮᱱᱟᱜ ᱯᱨᱚᱯᱟᱨᱴᱤ, ᱢᱮᱱᱫᱚ ᱠᱷᱚᱱᱤᱡᱽ ᱥᱟᱱᱟᱢᱟᱜ ᱜᱮ᱾ ᱛᱟᱦᱞᱮ ᱡᱚᱢᱤ ᱢᱟ ᱵᱟᱰᱟᱭ ᱜᱮᱭᱟᱵᱚᱱ, ᱦᱟᱱᱟ ᱥᱚᱨᱠᱟᱨ ᱟᱹᱣᱨᱤ ᱵᱮᱱᱟᱜ ᱠᱷᱚᱱ, ᱵᱨᱤᱴᱤᱥ ᱟᱢᱚᱞ ᱞᱟᱦᱟ ᱠᱷᱚᱱᱟᱜ ᱜᱮ ᱟᱵᱚᱣᱟᱜ ᱠᱟᱱᱟ, ᱟᱹᱫᱤᱵᱟᱹᱥᱤ ᱠᱚᱣᱟᱜ ᱠᱟᱱᱟ᱾ ᱡᱮ ᱢᱤᱫᱴᱟᱝ ᱟᱵᱚ ᱵᱚᱱ ᱟᱸᱡᱚᱢ ᱟᱠᱟᱫ ᱜᱮᱭᱟ ᱢᱤᱫᱴᱟᱝ ᱥᱞᱳᱜᱟᱱ, ᱡᱮ ᱵᱤᱨ ᱵᱩᱨᱩ ᱫᱚ ᱚᱠᱚᱭᱟᱜ? ᱟᱵᱚᱣᱟᱜ, ᱟᱵᱚᱣᱟᱜ᱾ ᱢᱮᱱᱠᱷᱟᱱ ᱚᱠᱟ ᱞᱮᱠᱟᱨᱮ ᱟᱵᱚᱣᱟᱜ ᱦᱩᱭᱩᱜᱼᱟ, ᱱᱚᱣᱟ ᱢᱟ ᱵᱟᱠᱚ ᱞᱟᱹᱭ ᱟᱠᱟᱫ ᱵᱚᱱᱟ᱾ ᱛᱟᱦᱞᱮ ᱱᱚᱣᱟ ᱡᱤᱱᱤᱥ ᱮᱯᱤᱟᱭ ᱴᱷᱮᱱ ᱱᱚᱣᱟ ᱵᱟᱰᱟᱭ ᱢᱮᱱᱟᱜᱼᱟ, ᱚᱠᱟ ᱞᱮᱠᱟ ᱠᱟᱛᱮ ᱟᱹᱜᱩ ᱜᱟᱱᱚᱜᱼᱟ ᱚᱱᱟ ᱟᱹᱭᱫᱟᱹᱨ, ᱱᱚᱣᱟ ᱢᱤᱫᱴᱟᱝ ᱤᱥᱩ ᱛᱟᱦᱮᱱᱟ᱾ ᱥᱟᱶᱛᱮ ᱡᱟᱦᱟᱸ ᱟᱵᱚᱣᱟᱜ ᱟᱹᱨᱤᱪᱟᱹᱞᱤ, ᱡᱟᱦᱟᱸ ᱫᱚ ᱚᱞᱤᱠᱷᱤᱛ ᱥᱚᱝᱵᱤᱫᱷᱟᱱ ᱢᱮᱱᱟᱜ ᱛᱟᱵᱚᱱᱟ ᱥᱚᱢᱟᱡᱽ ᱨᱮ, ᱟᱹᱨᱤᱪᱟᱹᱞᱤ, ᱱᱚᱣᱟ ᱫᱚ ᱢᱟᱱᱮ ᱥᱚᱝᱵᱤᱫᱷᱟᱱ ᱨᱮᱱᱟᱜ ᱚᱱᱩᱪᱪᱷᱮᱫ 13(3) ᱟᱨ 4, ᱱᱚᱣᱟ ᱨᱮ ᱚᱞ ᱟᱠᱟᱱᱟ ᱡᱮ ᱱᱚᱣᱟ ᱨᱮᱱᱟᱜ ᱦᱚᱸ ᱟᱹᱰᱤ ᱢᱟᱨᱟᱝ ᱫᱟᱲᱮ ᱢᱮᱱᱟᱜᱼᱟ᱾ ᱛᱟᱦᱞᱮ ᱱᱚᱣᱟ ᱠᱚᱦᱚᱸ ᱞᱟᱹᱜᱩ ᱦᱚᱪᱚ ᱨᱮᱱᱟᱜ ᱢᱤᱫᱴᱟᱝ ᱠᱩᱠᱢᱩ᱾ ᱥᱟᱶᱛᱮ ᱟᱵᱟᱨ ᱚᱱᱩᱪᱪᱷᱮᱫ 244 ᱨᱮᱱᱟᱜ 1 ᱟᱨ ᱵᱷᱟᱜᱽ ᱠᱷᱚ ᱟᱨ ᱡᱟᱦᱟᱸ ᱯᱮᱨᱟ ᱢᱮᱱᱟᱜᱼᱟ ᱚᱝᱥᱚ, ᱚᱱᱟ 5 ᱮᱨ 1, ᱵᱨᱮᱠᱮᱴ 5(1), ᱱᱚᱣᱟ ᱚᱱᱩᱥᱟᱨ ᱛᱮ ᱠᱮᱱᱫᱨᱚ ᱥᱚᱨᱠᱟᱨ ᱟᱨ ᱨᱟᱡᱽᱡᱚ ᱥᱚᱨᱠᱟᱨ ᱡᱟᱦᱟᱸ ᱠᱚᱜᱮ ᱟᱭᱤᱱ ᱠᱤᱱ ᱵᱮᱱᱟᱣ ᱮᱫᱟ, ᱱᱚᱣᱟ ᱠᱚᱫᱚ ᱠᱤᱱᱛᱩ ᱡᱟᱦᱟᱸ ᱡᱟᱦᱟᱸ ᱴᱷᱮᱱ ᱜᱮ ᱟᱹᱫᱤᱵᱟᱹᱥᱤ ᱠᱚ ᱢᱮᱱᱟᱜ ᱠᱚ, ᱚᱸᱰᱮ ᱵᱟᱭ ᱞᱟᱹᱜᱩᱜᱼᱟ᱾ ᱛᱟᱦᱞᱮ ᱱᱚᱣᱟ ᱠᱚ ᱟᱭᱤᱱ ᱤᱢᱯᱞᱤᱢᱮᱱᱴ ᱢᱤᱫᱴᱟᱝ ᱢᱟᱨᱟᱝ ᱤᱥᱩ ᱠᱟᱱᱟ᱾ ᱥᱩᱯᱨᱤᱢ ᱠᱳᱨᱴᱟᱜ ᱡᱟᱦᱟᱸ ᱢᱤᱫᱴᱟᱝ ᱡᱟᱡᱽᱢᱮᱱᱴ ᱢᱮᱱᱟᱜᱼᱟ, ᱮᱯᱤ ᱥᱮᱱ ᱵᱷᱟᱨᱥᱟᱥ ᱟᱫᱟᱨᱥ, ᱡᱟᱦᱟᱸ ᱫᱚ 1971 ᱥᱟᱞ ᱨᱮ ᱞᱟᱹᱭ ᱞᱮᱜᱼᱟ, ᱥᱩᱯᱨᱤᱢ ᱠᱳᱨᱴ ᱨᱟᱭ ᱮ ᱮᱢ ᱞᱮᱜᱼᱟ ᱡᱮ ᱟᱹᱫᱤᱵᱟᱹᱥᱤ ᱫᱚ ᱦᱤᱱᱫᱩ ᱵᱟᱝ ᱠᱟᱱᱟ ᱠᱚ ᱟᱨ ᱦᱤᱱᱫᱩ ᱟᱭᱤᱱ ᱞᱮᱠᱟᱛᱮ ᱩᱱᱠᱩ ᱠᱤᱱᱛᱩ ᱵᱟᱝ ᱠᱚ ᱪᱟᱪᱞᱟᱜᱼᱟ ᱥᱮ ᱵᱟᱝ ᱠᱚ ᱥᱚᱧᱪᱟᱞᱚᱱᱟᱜᱼᱟ᱾ ᱱᱤᱛᱚᱜ ᱯᱚᱥᱪᱤᱢ ᱵᱚᱝᱜᱚ ᱨᱮ ᱧᱮᱞᱚᱜ ᱠᱟᱱᱟ ᱡᱮ ᱡᱚᱢᱤ ᱡᱟᱭᱜᱟ ᱨᱮᱱᱟᱜ ᱡᱟᱦᱟᱸ ᱵᱚᱱᱴᱚᱱ ᱱᱟᱢᱟ ᱟᱭᱤᱱ, ᱱᱚᱣᱟ ᱫᱚ ᱦᱤᱱᱫᱩ ᱟᱭᱤᱱ ᱞᱮᱠᱟᱛᱮ, ᱡᱟᱦᱟᱸ ᱫᱚ ᱟᱵᱚᱨᱮᱱ ᱫᱟᱹᱭ, ᱢᱟᱹᱭ, ᱢᱤᱥᱨᱟ, ᱦᱟᱛᱚᱢ, ᱠᱟᱹᱠᱤ ᱡᱟᱦᱟᱸᱭ ᱜᱮ ᱢᱮᱱᱟᱜ ᱠᱚ, ᱥᱮ ᱫᱩᱫᱩ ᱜᱚ, ᱜᱚᱜᱚ, ᱱᱩᱠᱩ ᱠᱩᱲᱤ ᱜᱤᱫᱟᱹᱨ ᱠᱚᱦᱚᱸ ᱡᱚᱢᱤ ᱮᱢ ᱞᱟᱜᱟᱣᱮᱫ ᱵᱚᱱᱟ᱾ ᱛᱟᱦᱚᱞᱮ ᱱᱚᱣᱟ ᱢᱟ ᱦᱤᱱᱫᱩ ᱟᱭᱤᱱ ᱞᱮᱠᱟᱛᱮ ᱵᱚᱱ ᱥᱚᱧᱪᱟᱞᱚᱱᱟᱜ ᱠᱟᱱᱟ ᱥᱮᱵᱚᱱ ᱯᱚᱨᱤᱪᱟᱞᱚᱱᱟᱜ ᱠᱟᱱᱟ᱾ ᱱᱚᱣᱟ ᱠᱤᱱᱛᱩ ᱵᱟᱝ ᱞᱟᱹᱜᱩᱜᱼᱟ ᱦᱤᱱᱫᱩ ᱟᱭᱤᱱ ᱟᱵᱚ ᱪᱮᱛᱟᱱ᱾ ᱱᱚᱣᱟ ᱠᱷᱟᱹᱛᱤᱨᱟᱜ ᱦᱚᱸ ᱢᱤᱫᱴᱟᱝ ᱡᱚᱥ ᱢᱮᱱᱟᱜᱼᱟ ᱞᱟᱹᱲᱦᱟᱹᱭ ᱨᱮᱱᱟᱜ᱾ ᱛᱚ ᱱᱚᱣᱟ ᱠᱚᱜᱮ ᱤᱥᱩ, ᱱᱚᱣᱟ ᱠᱚᱜᱮ ᱥᱟᱢᱟᱝ ᱠᱟᱛᱮ, ᱱᱚᱣᱟ ᱠᱚ ᱤᱥᱩ ᱥᱟᱢᱟᱝ ᱠᱟᱛᱮ ᱜᱮ ᱞᱟᱹᱲᱦᱟᱹᱭ ᱨᱮ ᱟᱬᱜᱚ ᱫᱚ᱾ ᱟᱪᱪᱷᱟ, TMC, BJP, CPIM, ISF, JPP, ᱱᱩᱠᱩ ᱜᱮ ᱠᱤ ᱟᱢᱨᱮᱱ ᱢᱩᱞ ᱠᱚᱱᱴᱮᱥᱴᱮᱱᱴ ᱫᱚ? ᱮᱠᱪᱩᱭᱮᱞᱤ ᱢᱤᱫᱴᱟᱝ ᱞᱳᱠᱥᱚᱵᱷᱟ ᱠᱮᱱᱫᱨᱚ ᱠᱷᱚᱱ ᱡᱟᱦᱟᱸ ᱛᱤᱱᱟᱹᱜ ᱠᱮᱱᱰᱤᱰᱮᱴ ᱢᱮᱱᱟᱜ ᱞᱮᱭᱟ, ᱚᱵভিᱭᱟᱥᱞᱤ ᱱᱩᱠᱩ ᱢᱟ ᱠᱚᱱᱴᱮᱥᱴᱮᱱᱴ ᱠᱟᱱ ᱜᱮᱭᱟ ᱠᱚ, ᱠᱟᱨᱚᱱ ᱡᱚᱛᱚ ᱦᱚᱲᱟᱜ ᱟᱞᱟᱫᱟ ᱱᱤᱛᱤ ᱟᱫᱚᱨᱥᱚ ᱢᱮᱱᱟᱜᱼᱟ᱾ ᱡᱚᱛᱚ ᱦᱚᱲᱟᱜ, ᱡᱚᱛᱚ ᱯᱟᱨᱴᱤᱭᱟᱜ ᱱᱤᱛᱤ ᱟᱫᱚᱨᱥᱚ ᱵᱟᱝ ᱦᱚᱸ ᱢᱤᱫ ᱦᱩᱭ ᱫᱟᱲᱮᱭᱟᱜᱼᱟ᱾ ᱠᱤᱱᱛᱩ ᱤᱧ ᱫᱚ ᱠᱚᱱᱴᱮᱥᱴᱮᱱᱴ ᱢᱮᱱᱛᱮ ᱫᱚ ᱱᱩᱠᱩ ᱠᱷᱚᱱ ᱦᱚᱸ ᱟᱵᱟᱨ ᱵᱟᱹᱲᱛᱤ ᱠᱚᱱᱴᱮᱥᱴᱮᱱᱴ ᱤᱧ ᱢᱚᱱᱮ ᱠᱚᱣᱟ ᱤᱧᱟᱹᱜ ᱫᱚᱞ ᱨᱤᱱᱤᱡ ᱥᱮ ᱤᱧᱟᱹᱜ ᱯᱟᱨᱴᱤ ᱨᱤᱱᱤᱡ ᱡᱟᱦᱟᱸ ᱟᱫᱟᱨᱥ ᱞᱳᱠᱥᱚᱵᱷᱟ ᱠᱮᱱᱫᱨᱚ ᱠᱚᱨᱮ ᱠᱚ ᱛᱤᱸᱜᱩ ᱟᱠᱟᱱᱟ, ᱤᱧ ᱫᱚ ᱩᱱᱠᱩ ᱤᱧ ᱨᱮᱱ ᱯᱟᱨᱴᱤ ᱨᱤᱱᱤᱡ ᱠᱚᱱᱴᱮᱥᱴᱮᱱᱴ ᱱᱩᱠᱩ ᱡᱟᱦᱟᱸᱭ ᱢᱮᱱᱟᱜ ᱠᱚᱣᱟ ᱯᱨᱟᱨᱛᱷᱤ, ᱱᱩᱠᱩ ᱠᱚ ᱮᱜᱮᱱᱥᱴ ᱨᱮᱜᱮ ᱤᱧ ᱫᱚ ᱢᱟᱲᱟᱝ ᱛᱮ ᱯᱳᱭᱞᱳ ᱠᱚᱱᱴᱮᱥᱴᱮᱱᱴ ᱞᱮᱠᱟᱧ ᱢᱚᱱᱮᱭᱮᱫ ᱠᱚᱣᱟ᱾ ᱠᱟᱨᱚᱱ ᱟᱢ ᱛᱤᱱᱟᱹᱜ ᱢᱚᱡᱮᱢ ᱠᱟᱹᱢᱤ ᱠᱟᱱᱟ, ᱤᱧ ᱛᱤᱱᱟᱹᱜ ᱢᱚᱡᱤᱧ ᱠᱟᱹᱢᱤ ᱠᱟᱱᱟ, ᱱᱚᱣᱟ ᱜᱮ, ᱱᱩᱠᱩ ᱜᱮ ᱤᱧ ᱨᱮᱱ ᱫᱚᱞ ᱨᱮᱱ ᱜᱮ ᱯᱳᱭᱞᱳ ᱢᱟᱲᱟᱝ, ᱡᱚᱛᱚ ᱠᱷᱚᱱ ᱢᱟᱲᱟᱝ ᱛᱮᱫᱚ ᱠᱚᱱᱴᱮᱥᱴᱮᱱᱴ ᱞᱮᱠᱟᱧ ᱢᱚᱱᱮᱭᱮᱫ ᱠᱚᱣᱟ᱾ ᱟᱪᱪᱷᱟ, ᱡᱤᱛᱟᱹᱣ ᱞᱮᱱᱠᱷᱟᱱ ᱚᱠᱟ ᱠᱚ ᱠᱩᱠᱢᱩ ᱯᱳᱭᱞᱳᱢ ᱯᱩᱨᱩᱱᱟ? ᱚᱵভিᱭᱟᱥᱞᱤ ᱡᱤᱛᱠᱟᱹᱨ ᱛᱟᱭᱚᱢ ᱯᱳᱭᱞᱳ ᱛᱮ ᱡᱟᱦᱟᱸ ᱤᱧᱟᱹᱜ ᱥᱚᱢᱟᱡᱽ, ᱡᱟᱦᱟᱸ ᱱᱩᱱᱫᱤᱱ ᱠᱷᱚᱱᱤᱧ ᱢᱟᱱᱟᱣ ᱟᱹᱜᱩ ᱟᱠᱟᱫᱼᱟ, ᱟᱨ ᱤᱧᱟᱹᱜ ᱥᱚᱢᱟᱡᱽ ᱨᱮᱱ ᱡᱟᱦᱟᱸᱭ ᱢᱩᱬᱩᱫ ᱠᱟᱱᱟᱭ ᱢᱟᱹᱡᱷᱤ ᱵᱟᱵᱟ, ᱱᱩᱭᱟᱜ ᱡᱟᱦᱟᱸ ᱥᱟᱝᱵᱤᱫᱷᱟᱱᱤᱠ ᱚᱫᱷᱤᱠᱟᱨ, ᱡᱟᱦᱟᱸ ᱟᱹᱭᱫᱟᱹᱨ ᱢᱮᱱᱟᱜᱼᱟ, ᱱᱚᱣᱟ ᱠᱚᱭ ᱟᱹᱜᱩ, ᱱᱚᱣᱟ ᱜᱮ ᱤᱧᱟᱹᱜ ᱯᱳᱭᱞᱳ ᱠᱩᱠᱢᱩ ᱫᱚ᱾ ᱜᱚᱢᱠᱮ, ᱟᱢᱟᱜ ᱫᱟᱢᱟᱱᱟ ᱚᱠᱛᱚ ᱮᱢ ᱠᱷᱟᱹᱛᱤᱨ ᱟᱞᱮ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱥᱟᱶᱛᱮ ᱡᱚᱦᱟᱨ ᱛᱟᱦᱮᱸᱭᱮᱱᱟ᱾ ᱟᱥᱚᱜ ᱠᱟᱱᱟᱞᱮ ᱢᱟᱲᱟᱝ ᱥᱮᱱᱟᱜ ᱛᱟᱲᱟᱢ ᱰᱟᱦᱟᱨ ᱥᱟᱹᱜᱩᱱ ᱠᱚᱜ ᱛᱟᱢ ᱢᱟ᱾ ᱦᱳᱭ, ᱢᱟ ᱡᱚᱦᱟᱨ᱾